ᱧᱟᱢ ᱟᱠᱟᱫᱮᱭᱟ, ᱠᱤᱝᱵᱟ ᱟᱵᱚ ᱫᱚᱵᱚᱱ ᱧᱮᱞ ᱟᱠᱟᱫᱟ ᱰᱷᱩᱞᱟᱹ ᱞᱟᱛᱟᱨ ᱠᱚᱨᱮ ᱦᱚᱸ ᱦᱚᱭᱛᱳ ᱴᱩᱠᱩᱡ ᱦᱟᱰ ᱦᱩᱰᱩᱜ ᱠᱟᱱᱟ, ᱵᱚᱸᱜᱟ ᱜᱟᱲ ᱠᱚᱨᱮ ᱦᱚᱸ ᱦᱚᱭᱛᱳ ᱵᱚᱸᱜᱟ ᱠᱚᱠᱚ ᱫᱚᱱ ᱵᱟᱲᱟᱭᱮᱫᱟ᱾ ᱱᱚᱣᱟ ᱠᱚᱫᱚ ᱟᱵᱚᱣᱟᱜ ᱮᱛᱚᱢ ᱠᱚᱭᱮ ᱟᱞᱚ ᱡᱮᱢᱚᱱ ᱦᱩᱭᱩᱜ ᱢᱟ᱾ ᱟᱵᱚ ᱫᱚ ᱵᱟᱵᱟ ᱛᱟᱠᱚ ᱵᱤᱥᱮᱥ ᱠᱚᱨᱮ ᱟᱵᱚ ᱥᱚᱱᱛᱚᱨ ᱛᱟᱦᱮᱸ ᱦᱩᱭᱩᱜ ᱛᱟᱵᱚᱱᱟ᱾ ᱵᱚᱸᱜᱟ ᱠᱟᱹᱢᱤ ᱨᱮ ᱟᱵᱚ ᱫᱚ ᱵᱟᱵᱟ ᱛᱟᱠᱚ ᱞᱟᱦᱟ ᱨᱮ ᱫᱚᱦᱚ ᱠᱚ ᱦᱩᱭᱩᱜ ᱛᱟᱵᱚᱱᱟ, ᱩᱱᱠᱩ ᱢᱟ ᱞᱟᱦᱟ ᱨᱮ ᱢᱟ ᱵᱟᱵᱚᱱ ᱫᱚᱦᱚ ᱠᱚ᱾ ᱡᱚᱛᱚ ᱵᱚᱸᱜᱟ ᱥᱟᱯᱟᱵ ᱟᱵᱚ ᱢᱟᱠᱚ ᱥᱟᱹᱛ ᱥᱟᱯᱲᱟᱣ ᱟᱵᱚᱱ ᱠᱟᱱ ᱨᱮᱦᱚᱸ, ᱧᱮᱞ ᱟᱠᱟᱱᱟ ᱡᱚᱠᱷᱚᱱ ᱵᱷᱤᱛᱤᱨ ᱚᱲᱟᱜ ᱨᱮ ᱜᱟᱲ ᱨᱮᱵᱚᱱ ᱵᱚᱸᱜᱟᱭᱟ, ᱟᱵᱚ ᱢᱚᱛᱚ ᱜᱮ ᱵᱟᱝᱟ, ᱵᱟᱵᱟ ᱛᱟᱠᱚ ᱟᱵᱚ ᱱᱚᱣᱟ ᱦᱩᱭᱩᱜ ᱛᱟᱵᱚᱱᱟ, ᱱᱤᱛᱚᱜ ᱡᱟᱦᱟᱸ ᱟᱱᱟᱴ ᱮᱴᱠᱮᱴᱚᱬᱮ ᱠᱚ ᱦᱩᱭ ᱥᱟᱹᱛᱚᱜ ᱠᱟᱱᱟ, ᱢᱟᱨᱟᱝ ᱵᱩᱨᱩ ᱡᱟᱦᱟᱸ ᱞᱟᱹᱭ ᱯᱟᱥᱱᱟᱣ ᱠᱟᱛᱷᱟᱭ ᱢᱮᱱ ᱟᱠᱟᱫᱟ᱾ ᱡᱚᱠᱷᱚᱱ ᱟᱵᱚ ᱦᱚᱭᱛᱳ ᱵᱚᱱ ᱵᱚᱸᱜᱟ ᱛᱟᱞᱟᱜᱼᱟ, ᱩᱱ ᱫᱚ ᱟᱵᱚ ᱫᱚ ᱟᱵᱚᱨᱮᱱ ᱜᱚᱜᱚ ᱵᱟᱵᱚᱱ ᱥᱩᱨ ᱟᱠᱟᱫᱮ ᱛᱮ, ᱟᱵᱚᱨᱮᱱ ᱛᱤᱨᱤ ᱡᱩᱨᱤ ᱵᱟᱵᱚᱱ ᱢᱤᱫ ᱛᱮ ᱵᱟᱵᱚᱱ ᱵᱚᱸᱜᱟ ᱵᱩᱨᱩ ᱟᱠᱟᱫ ᱛᱮ, ᱟᱵᱚᱨᱮᱱ ᱜᱤᱫᱟᱹᱨ ᱯᱤᱫᱟᱹᱨ ᱠᱚ ᱟᱵᱚ ᱥᱚᱸᱜᱮ ᱨᱮ ᱫᱚᱦᱚ ᱠᱟᱛᱮ ᱵᱟᱵᱚᱱ ᱵᱚᱸᱜᱟ ᱵᱩᱨᱩ ᱟᱠᱟᱫ ᱛᱮ, ᱵᱟᱵᱚᱱ ᱥᱮᱬᱟ ᱟᱠᱟᱫ ᱠᱚᱛᱮ, ᱧᱮᱞ ᱟᱠᱟᱫᱟᱵᱚᱱ ᱡᱚᱠᱷᱚᱱ ᱟᱵᱚ ᱵᱚᱱ ᱵᱚᱸᱜᱟ ᱛᱟᱞᱟᱜᱼᱟ, ᱩᱱ ᱫᱚ ᱟᱵᱚ ᱫᱚ ᱪᱤᱠᱟᱹᱣ ᱟᱠᱟᱱᱟ ᱡᱮ ᱚᱱᱮ ᱡᱮ ᱵᱟᱵᱚᱱ ᱥᱮᱬᱟ ᱟᱠᱟᱫ ᱠᱚᱣᱟ, ᱩᱱ ᱥᱚᱢᱚᱭ ᱫᱚ ᱦᱚᱭᱛᱳ ᱜᱚᱜᱚ ᱛᱟᱠᱚ ᱠᱚ ᱢᱮᱱᱟ, "ᱫᱩ ᱵᱟᱹᱵᱩ, ᱦᱟᱱᱮ ᱚᱢᱩᱠ ᱟᱛᱳ ᱨᱮ ᱢᱟᱨᱟᱝᱵᱟ ᱢᱮᱱᱟᱭᱟ ᱥᱮ ᱚᱢᱩᱠ ᱟᱛᱳ ᱨᱮ ᱵᱷᱟᱭᱟᱛ ᱢᱮᱱᱟᱭᱟ, ᱟᱵᱚᱨᱮᱱ ᱵᱚᱸᱜᱟ ᱵᱩᱨᱩ ᱫᱚᱠᱚ ᱚᱠᱚᱭ ᱠᱟᱱᱟ, ᱟᱵᱚ ᱫᱚ ᱪᱮᱫ ᱠᱚᱵᱚᱱ ᱵᱚᱸᱜᱟ ᱵᱩᱨᱩᱜᱼᱟ, ᱟᱵᱚᱣᱟᱜ ᱜᱟᱲ ᱨᱮᱭᱟᱜ ᱧᱩᱛᱩᱢ ᱫᱚ ᱪᱮᱫ ᱠᱟᱱᱟ?" ᱚᱱᱟ ᱦᱚᱛᱮᱡ ᱛᱮ ᱵᱟᱵᱟ ᱛᱟᱠᱚ ᱥᱚᱱᱛᱚᱨ ᱨᱮ ᱟᱵᱚ ᱫᱚᱵᱚᱱ ᱛᱟᱦᱮᱱᱟ, ᱟᱵᱚ ᱫᱚ ᱵᱟᱵᱟ ᱛᱟᱠᱚ ᱵᱚᱸᱜᱟ ᱵᱩᱨᱩ ᱠᱟᱹᱢᱤ ᱨᱮ ᱟᱵᱚ ᱯᱟᱥᱮ ᱨᱮᱵᱚᱱ ᱫᱚᱦᱚ ᱠᱚᱣᱟ᱾ ᱩᱱᱤ ᱢᱟᱨᱟᱝ ᱵᱩᱨᱩ, ᱡᱟᱦᱟᱸᱭ ᱢᱟᱨᱟᱝ ᱵᱩᱨᱩ ᱟᱵᱚ ᱫᱚ ᱮᱛᱚᱢ ᱠᱚᱭᱮ ᱵᱚᱱ ᱫᱚᱦᱚᱭᱮ ᱠᱟᱱᱟ, ᱥᱮ ᱩᱱᱤ ᱢᱟᱨᱟᱝ ᱵᱩᱨᱩ ᱧᱩᱛᱩᱢ ᱨᱮ ᱟᱵᱚ ᱫᱚ ᱯᱟᱹᱛᱭᱟᱹᱣ ᱵᱚᱱ ᱟᱫ ᱮᱫᱟ, ᱩᱱᱤ ᱢᱟᱨᱟᱝ ᱵᱩᱨᱩ ᱫᱮᱵᱟ ᱥᱮᱵᱟ ᱞᱟᱹᱜᱤᱫ ᱛᱮ ᱫᱟᱨᱟᱭ ᱠᱟᱱ 3 ᱠᱟᱨᱛᱤᱠ, ᱫᱟᱨᱟᱭ ᱠᱟᱱ 3 ᱠᱟᱨᱛᱤᱠ ᱥᱩᱥᱱᱤ ᱵᱩᱨᱩ ᱢᱟᱨᱟᱝ ᱵᱩᱨᱩ ᱵᱚᱸᱜᱟ ᱛᱷᱟᱱ ᱨᱮ ᱵᱚᱸᱜᱟ ᱵᱩᱨᱩ ᱞᱟᱹᱜᱤᱫ ᱛᱮ ᱫᱮᱱ ᱟᱯᱮ ᱫᱚ ᱟᱱᱴᱟ ᱠᱩᱞᱟᱹᱜ ᱠᱟᱱ ᱪᱟᱣᱞᱮ ᱫᱚ ᱴᱟᱠᱟ ᱯᱚᱭᱥᱟ ᱛᱮ ᱮᱢ ᱥᱚᱦᱚᱫᱚᱜ ᱛᱟᱵᱚᱱ ᱯᱮ᱾ ᱟᱯᱮᱭᱟᱜ ᱫᱟᱱ ᱫᱷᱮᱱ ᱴᱟᱠᱟ ᱫᱚ ᱢᱟᱨᱟᱝ ᱵᱩᱨᱩ ᱵᱚᱸᱜᱟ ᱧᱩᱛᱩᱢ ᱛᱮ ᱱᱚᱰᱮ ᱫᱚ ᱯᱩᱡᱟᱹ ᱯᱟᱥᱟᱜᱼᱟ, ᱢᱟᱨᱟᱝ ᱵᱩᱨᱩ ᱧᱩᱛᱩᱢ ᱛᱮᱜᱮ ᱫᱮᱵᱟ ᱥᱮᱵᱟᱜᱼᱟ᱾ ᱟᱯᱮᱭᱟᱜ ᱟᱱᱴᱟ ᱠᱩᱞᱟᱹᱣ ᱴᱟᱠᱟ ᱫᱚ ᱵᱟᱝ ᱵᱚᱨᱵᱟᱫᱚᱜᱼᱟ᱾ ᱟᱵᱚ ᱵᱚᱱ ᱵᱟᱲᱟᱭᱟ, ᱟᱵᱚᱨᱮᱱ ᱜᱚᱰᱮᱛ ᱵᱟᱵᱟ ᱡᱮᱢᱚᱱ ᱪᱩᱨᱩᱡ ᱪᱟᱣᱞᱮ ᱟᱹᱫᱟᱹᱭᱟ ᱱᱟᱭᱠᱮ ᱵᱟᱵᱟ, ᱦᱟᱲᱟᱢ ᱱᱟᱭᱠᱮ ᱵᱟᱵᱟ ᱜᱚᱰ ᱛᱷᱟᱱ ᱨᱮ ᱥᱮ ᱡᱟᱦᱮᱨ ᱛᱷᱟᱱ ᱨᱮ ᱵᱚᱸᱜᱟᱭᱟ, ᱚᱱᱟ ᱫᱚ ᱱᱤᱡᱮᱨ ᱥᱚᱝᱥᱟᱨ ᱥᱩᱠᱷᱟᱹᱞᱤ ᱞᱟᱹᱜᱤᱫ ᱛᱮᱜᱮ᱾ ᱟᱯᱮᱭᱟᱜ ᱮᱢ ᱡᱟᱦᱟᱸ ᱪᱟᱣᱞᱮ, ᱟᱯᱮᱭᱟᱜ ᱮᱢ ᱡᱟᱦᱟᱸ ᱴᱟᱠᱟ, ᱱᱚᱣᱟ ᱫᱚ ᱢᱟᱨᱟᱝ ᱵᱩᱨᱩ ᱧᱩᱛᱩᱢ ᱛᱮᱜᱮ ᱚᱱᱠᱟ ᱜᱮ ᱵᱚᱸᱜᱟᱜᱼᱟ᱾ ᱡᱮ ᱡᱟᱦᱟᱸ ᱛᱤᱱᱟᱹᱜ ᱠᱩᱞᱟᱹᱜ ᱠᱟᱱ ᱟᱱᱴᱟ ᱠᱩᱞᱟᱹᱜ ᱟᱯᱮᱭᱟᱜ ᱪᱟᱣᱞᱮ, ᱟᱯᱮᱭᱟᱜ ᱴᱟᱠᱟ ᱯᱚᱭᱥᱟ, ᱫᱮᱱ ᱢᱟᱨᱟᱝ ᱵᱩᱨᱩ ᱵᱷᱚᱠᱛᱚ ᱠᱚ ᱱᱚᱰᱮ ᱢᱮᱱᱟᱜ ᱠᱚᱣᱟ ᱞᱟᱛᱟᱨ ᱨᱮ, ᱩᱱᱠᱩ ᱧᱩᱛᱩᱢ ᱛᱮ ᱫᱟᱱ ᱫᱷᱮᱱ ᱪᱟᱣᱞᱮ ᱥᱮ ᱴᱟᱠᱟ ᱠᱳᱞ ᱛᱟᱵᱚᱱ ᱯᱮ᱾ ᱟᱨ ᱫᱟᱨᱟᱭ ᱠᱟᱱ 3 ᱠᱟᱨᱛᱤᱠ ᱫᱚ ᱥᱟᱱᱟᱢ ᱠᱚᱜᱮ ᱟᱵᱚᱨᱮᱱ ᱢᱟᱨᱟᱝ ᱵᱩᱨᱩ ᱡᱟᱜᱟᱣ ᱟᱠᱟᱱ ᱫᱚ ᱩᱱᱤ ᱵᱚᱸᱜᱟ ᱵᱩᱨᱩ ᱞᱟᱹᱜᱤᱫ ᱛᱮ ᱥᱚᱦᱚᱨ ᱥᱮᱴᱮᱨᱚᱜ ᱛᱟᱵᱚᱱ ᱯᱮ᱾ ᱢᱟᱨᱟᱝ ᱵᱩᱨᱩᱭ ᱡᱟᱜᱟᱣ ᱟᱠᱟᱱᱟ ᱥᱩᱥᱱᱤ ᱵᱩᱨᱩ ᱢᱟᱨᱟᱝ ᱵᱩᱨᱩ ᱨᱮ, ᱢᱟᱨᱟᱝ ᱵᱩᱨᱩᱭ ᱡᱟᱜᱟᱣ ᱟᱠᱟᱱᱟ ᱥᱩᱥᱱᱤ ᱵᱩᱨᱩ ᱫᱷᱟᱨᱟ ᱢᱮᱞᱟ ᱨᱮ᱾ ᱱᱩᱭ ᱢᱟᱨᱟᱝ ᱵᱩᱨᱩᱣᱟᱜ ᱞᱤᱞᱟᱹ ᱠᱷᱤᱞᱟᱹ ᱯᱟᱥᱱᱟᱣ ᱞᱟᱹᱜᱤᱫ ᱛᱮᱜᱮ ᱢᱟᱨᱟᱝ ᱵᱩᱨᱩ ᱨᱮ ᱵᱚᱸᱜᱟ ᱵᱷᱚᱠᱛᱚ ᱠᱚ ᱱᱚᱰᱮ ᱞᱮ ᱥᱮᱴᱮᱨ ᱟᱠᱟᱱᱟ᱾ ᱡᱟᱦᱟᱸᱭ ᱢᱟᱨᱟᱝ ᱵᱩᱨᱩᱭ ᱵᱚᱸᱜᱟ ᱟᱠᱟᱱᱟ, ᱱᱚᱣᱟ ᱨᱮᱭᱟᱜ ᱤᱛᱤᱦᱟᱥ ᱞᱤᱞᱟᱹ ᱠᱷᱤᱞᱟᱹ ᱫᱚ, ᱱᱚᱣᱟ ᱨᱮᱭᱟᱜ ᱱᱟᱜᱟᱢ ᱫᱚ ᱟᱹᱰᱤ ᱦᱟᱦᱟᱲᱟᱜ ᱜᱮᱭᱟ᱾ ᱠᱟᱹᱴᱤᱡ ᱠᱷᱟᱴᱚ ᱢᱟᱪᱷᱟ ᱛᱤᱧ ᱞᱟᱹᱭᱮᱫ ᱛᱟᱵᱚᱱᱟ᱾ ᱥᱩᱥᱱᱤ ᱵᱩᱨᱩ ᱫᱷᱟᱨᱟ ᱪᱚᱛᱛᱚᱨ ᱨᱮ ᱠᱳᱱᱳ ᱴᱟᱹᱠᱤ ᱵᱟᱹᱱᱩᱜᱼᱟ, ᱧᱩᱭ ᱫᱟᱜ ᱨᱮᱭᱟᱜ ᱟᱱᱟᱴ ᱮᱴᱠᱮᱴᱚᱬᱮ ᱛᱟᱦᱮᱱᱟ᱾ ᱚᱸᱰᱮ ᱥᱚᱨᱠᱟᱨ ᱯᱟᱥᱴᱟ ᱠᱷᱚᱱ ᱴᱟᱹᱠᱤ ᱵᱳᱨᱤᱝ ᱞᱟᱹᱜᱤᱫ ᱛᱮ ᱴᱷᱤᱠᱟᱹᱫᱟᱨᱮ ᱵᱷᱮᱡᱟᱭᱮᱭᱟ᱾ ᱚᱱᱟ ᱵᱷᱮᱡᱟ ᱠᱟᱛᱷᱟ ᱫᱚ ᱮᱞᱟᱠᱟ ᱨᱮᱱ ᱯᱮᱭᱟ ᱴᱷᱤᱠᱟᱹᱫᱟᱨ ᱚᱸᱰᱮ ᱠᱚ ᱛᱟᱦᱮᱸ ᱠᱟᱱᱟ ᱠᱚ᱾ ᱛᱟᱨ ᱢᱚᱫᱽᱫᱷᱮ ᱢᱤᱫᱴᱟᱝ ᱫᱚᱭ ᱛᱟᱦᱮᱸ ᱠᱟᱱᱟ ᱥᱟᱱᱛᱟᱲ ᱡᱚᱭᱚᱱᱛᱚ ᱦᱮᱢᱵᱨᱚᱢ ᱟᱨ ᱵᱟᱨᱭᱟ ᱫᱚᱠᱤᱱ ᱛᱟᱦᱮᱸ ᱠᱟᱱᱟ ᱪᱷᱟᱹᱛᱤᱠ ᱡᱟᱹᱛᱤ᱾ ᱩᱱᱠᱤᱱ ᱪᱷᱟᱹᱛᱤᱠ ᱡᱟᱹᱛᱤ ᱟᱨ ᱡᱚᱭᱚᱱᱛᱚ ᱦᱮᱢᱵᱨᱚᱢ ᱚᱱᱟ ᱫᱷᱟᱨᱟ ᱪᱚᱛᱛᱚᱨ ᱨᱮ ᱚᱠᱟᱨᱮ ᱴᱟᱹᱠᱤ ᱵᱟᱹᱭᱥᱟᱹᱜᱼᱟ, ᱚᱠᱟᱨᱮ ᱵᱳᱨᱤᱝ ᱠᱟᱛᱮ ᱵᱚᱱ ᱤᱫᱤᱭᱟ, ᱚᱱᱟ ᱞᱟᱹᱜᱤᱫ ᱛᱮᱠᱚ ᱛᱩᱱᱠᱷᱤ ᱛᱚᱞᱟᱥ ᱮᱫᱟ, ᱡᱟᱭᱜᱟ ᱵᱟᱠᱚ ᱧᱟᱢ ᱮᱫᱟ᱾ ᱮᱢᱚᱱ ᱚᱵᱚᱥᱛᱷᱟ ᱨᱮ ᱩᱱᱠᱤᱱ ᱪᱷᱟᱹᱛᱤᱠ ᱡᱟᱹᱛᱤ ᱫᱚ ᱵᱟᱝ ᱫᱚ ᱦᱤᱭᱟᱹᱞᱤ ᱛᱮ ᱵᱟᱝ ᱫᱚ ᱴᱤᱴᱠᱟᱹᱨᱤ ᱛᱮ ᱩᱱᱤ ᱡᱚᱭᱚᱱᱛᱚ ᱦᱮᱢᱵᱨᱚᱢ ᱠᱤᱱ ᱢᱮᱛᱟ ᱫᱮᱭᱟ, "ᱮ ᱡᱚᱭᱚᱱᱛᱚ, ᱟᱯᱮ ᱨᱮᱱ ᱢᱟᱨᱟᱝ ᱵᱩᱨᱩ ᱫᱚ ᱟᱞᱮ ᱞᱮ ᱵᱟᱲᱟᱭᱟ ᱟᱹᱰᱤ ᱡᱟᱜᱟᱣ ᱜᱮᱭᱟ, ᱟᱯᱮ ᱥᱟᱱᱛᱟᱲ ᱥᱚᱢᱟᱡᱽ ᱨᱮᱱ ᱢᱟᱨᱟᱝ ᱵᱩᱨᱩ ᱫᱚ ᱟᱹᱰᱤ ᱡᱤᱣᱮᱫ ᱜᱮᱭᱟ, ᱢᱟᱥᱮ ᱢᱟᱨᱟᱝ ᱵᱩᱨᱩ ᱧᱩᱛᱩᱢ ᱛᱮ ᱟᱢ ᱵᱚᱸᱜᱟᱭ ᱢᱮ, ᱟᱢᱮᱢ ᱵᱚᱸᱜᱟ ᱞᱮᱠᱷᱟᱱ ᱢᱚᱱᱮ ᱦᱚᱭ ᱫᱟᱜ ᱛᱩᱫᱩᱜᱼᱟ ᱡᱟᱦᱟᱸ ᱴᱷᱮᱱ ᱮᱢ ᱪᱤᱭᱟᱹᱭᱟ᱾" ᱵᱟᱨᱮ ᱵᱟᱨᱮ ᱠᱤᱱ ᱢᱮᱛᱟᱭ ᱠᱟᱱᱟ ᱱᱚᱣᱟ ᱠᱟᱛᱷᱟ, ᱵᱟᱝ ᱫᱚ ᱴᱤᱴᱠᱟᱹᱨᱤ ᱛᱮ ᱵᱟᱝ ᱫᱚ ᱦᱤᱭᱟᱹᱞᱤ ᱛᱮ᱾ ᱮᱱᱛᱮ ᱨᱮᱦᱚᱸ ᱠᱤᱱ ᱢᱮᱛᱟᱭ ᱠᱟᱱᱛᱮ ᱵᱟᱨᱮ ᱵᱟᱨᱮ ᱡᱚᱭᱚᱱᱛᱚ ᱦᱮᱢᱵᱨᱚᱢ ᱫᱚᱭ ᱢᱮᱱᱫᱟ, "ᱧᱤᱫᱟᱹ 8ᱴᱟ 9ᱴᱟ ᱱᱤᱛᱚᱜ ᱫᱚ ᱚᱠᱟᱨᱮ ᱵᱚᱸᱜᱟ ᱥᱟᱯᱟᱵ ᱠᱚᱫᱚᱧ ᱧᱟᱢᱟ?" ᱩᱱᱨᱮ ᱩᱱᱠᱤᱱ ᱫᱤᱠᱩ ᱠᱚᱲᱟ ᱠᱤᱱ ᱢᱮᱛᱟᱭ ᱠᱟᱱᱟ, ᱡᱚᱭᱚᱱᱛᱚ, ᱟᱵᱚᱨᱮᱱ ᱥᱟᱱᱛᱟᱲ ᱵᱚᱸᱜᱟ ᱵᱷᱚᱠᱛᱚ ᱠᱤᱱ ᱢᱮᱛᱟᱭ ᱠᱟᱱᱟ, "ᱚᱱᱮ ᱤᱴᱟᱹ ᱢᱮᱱᱟᱜᱼᱟ, ᱚᱱᱮ ᱚᱱᱟ ᱤᱴᱟᱹ ᱜᱮ ᱟᱢ ᱫᱚ ᱱᱟᱲᱠᱳᱲ ᱢᱚᱱᱮ ᱠᱟᱛᱮ ᱢᱟᱨᱟᱝ ᱵᱩᱨᱩ ᱧᱩᱛᱩᱢ ᱛᱮ ᱵᱚᱸᱜᱟᱭ ᱢᱮ᱾" ᱟᱫᱚ ᱩᱱᱤ ᱫᱚᱭ ᱢᱮᱱᱫᱟ, "ᱟᱵᱮᱱ ᱡᱩᱫᱤ ᱵᱮᱱ ᱢᱚᱱᱮᱭᱟ, ᱟᱵᱮᱱ ᱡᱩᱫᱤ ᱵᱮᱱ ᱢᱮᱱᱟ ᱡᱮ ᱱᱚᱣᱟ ᱤᱴᱟᱹ ᱜᱮ ᱱᱟᱲᱠᱳᱲ ᱠᱟᱱᱟ, ᱛᱟᱦᱚᱞᱮ ᱤᱧᱤᱧ ᱵᱚᱸᱜᱟ ᱫᱟᱲᱮᱭᱟᱜᱼᱟ᱾" ᱚᱱᱟ ᱫᱚᱭ ᱪᱤᱭᱟᱹ ᱠᱮᱫᱟ, ᱢᱟᱨᱟᱝ ᱵᱩᱨᱩ ᱧᱩᱛᱩᱢ ᱛᱮ ᱵᱚᱸᱜᱟᱭ ᱫᱷᱩᱨᱟᱹᱣ ᱮᱱᱟ᱾ ᱫᱷᱩᱲᱤ ᱨᱮᱜᱮ ᱩᱱᱤ ᱫᱚᱭ ᱢᱟᱱᱰᱚᱞᱤ ᱠᱮᱫᱟ ᱟᱨ ᱚᱱᱟ ᱢᱟᱱᱰᱚᱞᱤ ᱨᱮ ᱵᱚᱸᱜᱟᱭ ᱵᱟᱠᱷᱮᱲ ᱠᱮᱫᱟ, "ᱡᱚᱦᱟᱨ ᱢᱟᱨᱟᱝ ᱵᱩᱨᱩ, ᱟᱢ ᱧᱩᱛᱩᱢ ᱛᱮ ᱱᱚᱜᱼᱚᱭ ᱤᱧᱟᱹᱜ ᱵᱚᱸᱜᱟ ᱥᱟᱯᱟᱵ ᱵᱟᱹᱱᱩᱜ ᱨᱮᱦᱚᱸ ᱱᱚᱜᱼᱚᱭ ᱡᱷᱟᱢᱟ ᱤᱴᱟᱹ ᱜᱮ ᱱᱟᱲᱠᱳᱲ ᱢᱚᱱᱮ ᱠᱟᱛᱮ ᱤᱧᱤᱧ ᱵᱚᱸᱜᱟᱭᱮᱫᱟ, ᱱᱚᱸᱰᱮ ᱠᱷᱚᱱ ᱫᱟᱜ ᱴᱩᱱᱴᱤ ᱛᱩᱫᱩᱜ ᱢᱟ᱾ ᱟᱨ ᱡᱩᱫᱤ ᱫᱟᱜ ᱵᱟᱝ ᱴᱩᱱᱴᱤ ᱛᱩᱫᱩᱜᱼᱟ, ᱤᱧ ᱫᱚ ᱟᱢᱨᱮᱱ ᱵᱷᱚᱠᱛᱚ ᱫᱚᱧ ᱵᱟᱝ ᱠᱟᱱᱟ, ᱟᱨ ᱟᱢ ᱫᱚ ᱟᱞᱮ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱢᱟᱨᱟᱝ ᱵᱩᱨᱩ ᱦᱚᱸᱢ ᱵᱟᱝ ᱠᱟᱱᱟ᱾" ᱱᱚᱣᱟ ᱢᱮᱱ ᱠᱟᱛᱮ ᱜᱮ ᱚᱱᱟ ᱡᱷᱟᱢᱟ ᱤᱴᱟᱹ ᱚᱛ ᱨᱮᱭ ᱛᱟᱣᱟᱜ ᱠᱮᱫᱟ ᱟᱯᱩᱧ ᱛᱟᱠᱚ, ᱵᱟᱯ ᱫᱷᱚᱱ ᱛᱟᱠᱚ᱾ ᱚᱱᱟ ᱛᱟᱭᱚᱢ ᱪᱮᱫ ᱪᱤᱠᱟᱹᱭᱮᱱᱟ, ᱚᱱᱟ ᱧᱮᱞ ᱞᱮᱠᱷᱟᱱ ᱫᱚ ᱦᱟᱦᱟᱲᱟᱜ ᱠᱟᱛᱷᱟ ᱜᱮ᱾ ᱡᱟᱦᱟᱸ ᱡᱷᱟᱢᱟ ᱤᱴᱟᱹ ᱢᱤᱥᱛᱨᱤ ᱠᱚ ᱠᱚᱨᱱᱤ ᱛᱮᱠᱚ ᱠᱚᱴᱮᱡ ᱨᱮᱦᱚᱸ ᱠᱚ, ᱠᱩᱴᱟᱹᱢ ᱨᱮᱦᱚᱸ ᱠᱚ, ᱜᱮᱡᱮᱨ ᱠᱚ ᱪᱮᱥᱴᱟᱭ ᱨᱮᱦᱚᱸ ᱠᱚ, ᱨᱟᱹᱯᱩᱫ ᱠᱚ ᱪᱮᱥᱴᱟᱭ ᱨᱮᱦᱚᱸ ᱠᱚ, ᱵᱟᱠᱚ ᱨᱟᱹᱯᱩᱫ ᱫᱟᱲᱮᱭᱟᱜᱼᱟ, ᱠᱚᱨᱱᱤ ᱜᱮ ᱯᱟᱠᱟᱜᱼᱟ᱾ ᱡᱟᱦᱟᱸ ᱡᱷᱟᱢᱟ ᱤᱴᱟᱹ ᱜᱮᱡᱮᱨ ᱞᱟᱹᱜᱤᱫ ᱛᱮ ᱦᱟᱹᱛᱩᱲᱤ ᱦᱟᱢᱵᱚᱨ ᱫᱚᱨᱠᱟᱨᱟ, ᱚᱱᱟ ᱡᱷᱟᱢᱟ ᱤᱴᱟᱹ ᱚᱛ ᱨᱮ ᱡᱚᱠᱷᱚᱱ ᱵᱟᱹᱭ ᱵᱟᱹᱭ ᱛᱮᱭ ᱛᱟᱣᱟᱜ ᱠᱮᱫᱟ, ᱜᱮᱡᱮᱨ ᱛᱮ ᱪᱷᱤᱝ ᱪᱷᱟᱹᱛᱩᱨ ᱮᱱᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱟᱯᱩᱧ ᱛᱟᱠᱚ, ᱵᱟᱵᱟ ᱛᱟᱠᱚ᱾ ᱱᱚᱣᱟ ᱫᱚ ᱚᱸᱰᱮ ᱪᱷᱟᱹᱛᱤᱠ ᱡᱟᱹᱛᱤ ᱧᱮᱞ ᱠᱟᱛᱮ ᱱᱩᱠᱤᱱ ᱚᱵᱟᱠ ᱮᱱᱟ, ᱦᱟᱦᱟᱲᱟᱜ ᱮᱱᱟ ᱠᱤᱱ᱾ ᱮᱨᱯᱚᱨ ᱡᱚᱭᱚᱱᱛᱚ ᱦᱮᱢᱵᱨᱚᱢ ᱩᱱᱠᱤᱱ ᱪᱷᱟᱹᱛᱤᱠ ᱡᱟᱹᱛᱤᱭ ᱢᱮᱛᱟᱫ ᱠᱤᱱᱟᱹ, "ᱢᱟ ᱱᱚᱰᱮ ᱵᱳᱨᱤᱝ ᱦᱩᱭ ᱦᱚᱪᱚ, ᱱᱚᱰᱮ ᱠᱷᱚᱱ ᱫᱟᱜ ᱴᱩᱱᱴᱤ ᱛᱩᱫᱩᱜᱼᱟ᱾" ᱡᱚᱛᱷᱟᱨᱤᱛᱤ ᱵᱳᱨᱤᱝ ᱜᱟᱹᱰᱤ ᱦᱮᱡ ᱮᱱᱟ, ᱚᱸᱰᱮ ᱵᱳᱨᱤᱝ ᱠᱚ ᱫᱷᱩᱨᱟᱹᱣ ᱮᱱᱟ᱾ ᱡᱟᱦᱟᱸ ᱴᱷᱮᱡ ᱟᱵᱚᱨᱮᱱ ᱢᱟᱨᱟᱝ ᱵᱩᱨᱩ ᱵᱷᱚᱠᱛᱚ ᱡᱚᱭᱚᱱᱛᱚ ᱦᱮᱢᱵᱨᱚᱢ ᱫᱚᱭ ᱢᱟᱹᱰᱩᱞᱤ ᱫᱚ ᱢᱮᱛᱟᱫ ᱠᱚᱣᱟᱭ, ᱢᱟ ᱱᱚᱰᱮ ᱵᱩᱨᱤᱝ ᱯᱮ᱾ ᱵᱩᱨᱤᱝ ᱠᱮᱫᱟ ᱠᱚ, ᱛᱟᱞᱟ ᱧᱤᱫᱟᱹ ᱥᱮᱫ ᱵᱩᱨᱤᱝ ᱯᱩᱨᱟᱹᱣ ᱠᱟᱛᱮ ᱱᱟᱥᱮᱱᱟᱜ ᱫᱟᱜ ᱛᱚᱫ ᱮᱱᱟ᱾ ᱮᱨᱯᱚᱨ ᱫᱚ ᱚᱱᱟ ᱵᱩᱨᱤᱝ ᱜᱟᱹᱰᱤ ᱫᱚ ᱯᱟᱭᱤᱯ ᱠᱚ ᱵᱷᱤᱛᱨᱤ ᱠᱷᱚᱱ ᱠᱚ ᱩᱰᱩᱝ ᱠᱮᱫᱟ ᱟᱨ ᱫᱟᱠᱟ ᱤᱥᱤᱱ ᱠᱚᱠᱚ ᱫᱷᱩᱨᱟᱹᱣ ᱮᱱᱟ᱾ ᱚᱱᱟ ᱛᱟᱭᱚᱢ ᱪᱮᱫ ᱪᱤᱠᱟᱹᱭᱮᱱᱟ ᱟᱯᱩᱧ ᱛᱟᱠᱚ ᱵᱟᱵᱟ ᱛᱟᱠᱚ? ᱟᱨᱦᱚᱸ ᱢᱤᱫᱴᱟᱝ ᱦᱟᱦᱟᱲᱟᱜ ᱠᱟᱱᱰ᱾ ᱡᱚᱭᱚᱱᱛᱚ ᱦᱮᱢᱵᱨᱚᱢ ᱥᱮ ᱫᱤᱠᱩ ᱠᱚᱲᱟ ᱛᱟᱠᱚ ᱥᱟᱹᱠᱷᱤ ᱠᱚ ᱛᱟᱦᱮᱸ ᱠᱟᱱᱟ, ᱥᱮ ᱵᱳᱨᱤᱝ ᱨᱮ ᱡᱟᱦᱟᱸ ᱛᱤᱱᱟᱹᱜ ᱠᱚ ᱛᱟᱦᱮᱸ ᱠᱟᱱᱟ ᱠᱟᱹᱢᱤᱭᱟᱹ ᱠᱚ, ᱩᱱᱠᱩ ᱠᱚ ᱥᱟᱹᱠᱷᱤ ᱠᱚ ᱛᱟᱦᱮᱸ ᱠᱟᱱᱟ᱾ ᱥᱩᱥᱱᱤ ᱵᱩᱨᱩ ᱪᱚᱴ ᱠᱷᱚᱱ ᱢᱤᱫᱴᱟᱝ ᱥᱟᱹᱭ ᱥᱟᱹᱭ ᱵᱚᱸᱜᱟ ᱟᱬᱜᱚᱭᱮᱱ ᱞᱮᱠᱟ ᱢᱤᱫᱴᱟᱝ ᱥᱟᱰᱮ ᱟᱬᱜᱚ ᱦᱮᱡ ᱮᱱᱟ ᱚᱱᱟ ᱵᱳᱨᱤᱝ ᱴᱟᱺᱰᱤ ᱛᱮ᱾ ᱮᱨᱯᱚᱨ ᱢᱤᱫ ᱜᱷᱟᱹᱲᱤ ᱛᱟᱭᱚᱢ ᱠᱷᱚᱱ ᱜᱮ ᱢᱤᱫᱴᱟᱝ ᱵᱤᱠᱚᱴ ᱟᱣᱟᱡᱽ ᱥᱚᱵᱫᱚ ᱦᱮᱡ ᱮᱱᱟ, ᱟᱨ ᱥᱚᱵᱫᱚ ᱛᱟᱭᱚᱢ ᱜᱮ ᱚᱱᱟ ᱚᱛ ᱞᱟᱛᱟᱨ ᱠᱷᱚᱱ ᱵᱳᱨᱤᱝ ᱡᱟᱦᱟᱸ ᱴᱷᱮᱡ ᱠᱚ ᱵᱳᱨᱤᱝ ᱞᱮᱫ ᱫᱚ ᱚᱸᱰᱮ ᱠᱷᱚᱱ ᱢᱤᱫ ᱛᱟᱞᱮ ᱫᱟᱨᱮ ᱫᱟᱜ ᱴᱩᱱᱴᱤ ᱛᱩᱫ ᱮᱱᱟ ᱯᱷᱳᱣᱟᱨᱟ ᱞᱮᱠᱟ᱾ ᱵᱟᱹᱵᱩ ᱛᱟᱠᱚ ᱚᱱᱮᱠᱮ, ᱢᱟᱹᱭ ᱛᱟᱠᱚ ᱚᱱᱮᱠᱮ, ᱵᱟᱵᱟ ᱛᱟᱠᱚ, ᱜᱚᱜᱚ ᱛᱟᱠᱚ, ᱟᱵᱚ ᱫᱚ ᱯᱟᱨᱠ ᱵᱚᱱ ᱪᱟᱞᱟᱣ ᱠᱟᱱᱟ, ᱫᱟᱜ ᱯᱷᱳᱣᱟᱨᱟ ᱵᱚᱱ ᱧᱮᱞ ᱟᱠᱟᱫᱟ᱾ ᱱᱚᱣᱟ ᱫᱚ ᱚᱱᱠᱟᱱ ᱯᱷᱳᱣᱟᱨᱟ ᱫᱚ ᱵᱟᱝ ᱠᱟᱱᱟ, ᱯᱟᱸᱪ ᱜᱷᱚᱲᱟ ᱫᱟᱜ ᱯᱟᱢᱯ ᱛᱩᱫ ᱮᱫ ᱞᱮᱠᱟ ᱪᱚᱴ ᱥᱮᱫ ᱴᱩᱱᱴᱤ ᱛᱩᱫ ᱮᱱᱟ᱾ ᱢᱤᱫ ᱛᱟᱞᱮ ᱫᱟᱨᱮ 3-4 ᱫᱤᱱ ᱫᱷᱚᱨᱮ ᱴᱩᱱᱴᱤ ᱛᱩᱫ ᱮᱱᱟ, ᱵᱟᱝ ᱵᱚᱱᱫᱚ ᱞᱮᱱᱟ᱾ ᱟᱨ ᱵᱟᱝ ᱵᱚᱱᱫᱚ ᱞᱮᱱ ᱛᱮᱜᱮ ᱥᱚᱨᱠᱟᱨ ᱯᱟᱥᱴᱟ ᱠᱷᱚᱱ ᱚᱱᱟ ᱫᱚᱠᱚ ᱵᱚᱱᱫᱚ ᱠᱟᱫᱟ ᱠᱚ᱾ ᱮᱱᱛᱮ ᱨᱮᱦᱚᱸ ᱱᱤᱛ ᱦᱚᱸ ᱢᱟᱨᱟᱝ ᱵᱩᱨᱩᱣᱟᱜ ᱞᱤᱞᱟᱹ ᱠᱷᱮᱞᱟ ᱞᱮᱠᱟᱛᱮ ᱚᱸᱰᱮ ᱫᱚ ᱫᱟᱜ ᱫᱚ ᱡᱷᱟᱨᱱᱟ ᱛᱩᱫᱩᱜ ᱠᱟᱱ ᱜᱮᱭᱟ᱾ ᱱᱚᱣᱟ ᱢᱟ ᱢᱤᱫ ᱞᱤᱞᱟᱹ ᱠᱷᱮᱞᱟ ᱟᱵᱚᱨᱮᱱ ᱵᱚᱸᱜᱟ ᱵᱷᱚᱠᱛᱚ ᱡᱚᱭᱚᱱᱛᱚ ᱦᱮᱢᱵᱨᱚᱢ ᱦᱚᱛᱮᱡ ᱛᱮ ᱦᱩᱭᱮᱱ᱾ ᱟᱨᱚ ᱚᱸᱰᱮᱱᱟᱜ ᱞᱤᱞᱟᱹ ᱠᱷᱮᱞᱟ ᱡᱟᱦᱟᱸ ᱛᱤᱱᱟᱹᱜ ᱡᱤᱵᱽ ᱡᱤᱭᱟᱹᱞᱤ ᱠᱚ ᱚᱸᱰᱮ